ᱥᱟᱦᱟ ᱠᱟᱛᱮ ᱧᱤᱫᱟᱹ ᱫᱟᱨᱟᱭᱚ, ᱤᱧᱟᱜ ᱥᱟᱦᱮ ᱠᱟᱛᱮ ᱟᱢᱨᱮ ᱟᱨᱚᱢᱵᱷᱚ, ᱟᱢᱨᱮ ᱟᱨᱚᱢᱵᱷᱚ ᱠᱟᱛᱮ ᱟᱢᱨᱮ ᱢᱩᱪᱟᱹᱫᱚ᱾ ᱫᱷᱤᱨᱤ ᱫᱟᱨᱮ ᱢᱮᱱᱟᱜ ᱥᱟᱹᱠᱷᱤ ᱵᱟᱹᱧ ᱵᱚᱫᱚᱞᱚ᱾ ᱚᱱᱛᱚᱨ ᱡᱤᱣᱤ ᱠᱷᱚᱱ ᱜᱟᱛᱮᱧ ᱥᱤᱵᱤᱞᱟᱢ ᱫᱚ, ᱚᱱᱛᱚᱨ ᱡᱤᱣᱤ ᱠᱷᱚᱱ ᱜᱟᱛᱮᱧ ᱥᱤᱵᱤᱞᱟᱢ ᱫᱚ, ᱚᱱᱛᱚᱨ ᱡᱤᱣᱤ ᱠᱷᱚᱱ ᱜᱟᱛᱮᱧ ᱥᱤᱵᱤᱞᱟᱢ ᱫᱚ, ᱚᱱᱛᱚᱨ ᱡᱤᱣᱤ ᱠᱷᱚᱱ ᱜᱟᱛᱮᱧ ᱥᱤᱵᱤᱞᱟᱢ ᱫᱚ᱾ ᱫᱩᱞᱟᱹᱲ ᱛᱮ ᱵᱟᱹᱧ ᱠᱷᱟᱴᱚ ᱢᱮ, ᱥᱮᱵᱟ ᱨᱮ ᱵᱟᱹᱧ ᱚᱵᱷᱟᱵ ᱢᱮ, ᱫᱩᱞᱟᱹᱲ ᱛᱮ ᱵᱟᱹᱧ ᱴᱩᱣᱟᱹᱨ ᱢᱮ, ᱩᱡᱟᱹᱲ ᱟᱠᱟᱱ ᱦᱨᱤᱫᱚᱭ ᱤᱧᱟᱜ ᱟᱢ ᱯᱮᱨᱮᱡ ᱢᱮ, ᱩᱡᱟᱹᱲ ᱟᱠᱟᱱ ᱦᱨᱤᱫᱚᱭ ᱤᱧᱟᱜ ᱟᱢ ᱯᱮᱨᱮᱡ ᱢᱮ, ᱩᱡᱟᱹᱲ ᱟᱠᱟᱱ ᱦᱨᱤᱫᱚᱭ ᱤᱧᱟᱜ ᱟᱢ ᱯᱮᱨᱮᱡ ᱢᱮ᱾ Thank you. ᱥᱟᱱᱟᱢ ᱠᱚᱜᱮ ᱡᱚᱦᱟᱨ᱾ ᱤᱧᱟᱹᱜ ᱭᱩᱴᱩᱵᱽ ᱪᱮᱱᱮᱞ ᱛᱤᱧ ᱥᱟᱹᱜᱩᱱ ᱫᱟᱨᱟᱢᱮᱫ ᱯᱮᱭᱟ᱾ ᱤᱧᱟᱹᱜ ᱟᱸᱥ ᱱᱟᱯᱟᱭ ᱨᱮᱜᱮ ᱢᱮᱱᱟᱜ ᱟᱠᱟᱫ ᱯᱮᱭᱟ ᱟᱨ ᱟᱞᱮ ᱦᱚᱸ ᱱᱟᱯᱟᱭ ᱨᱮᱜᱮ ᱢᱮᱱᱟᱜ ᱟᱠᱟᱫ ᱞᱮᱭᱟ, ᱥᱟᱶᱛᱮ ᱴᱚᱞᱟ ᱦᱚᱲ ᱦᱚᱸ ᱱᱟᱯᱟᱭ ᱨᱮᱜᱮ ᱢᱮᱱᱟᱜ ᱟᱠᱟᱫ ᱠᱚᱣᱟ᱾ ᱟᱨ ᱢᱤᱫᱴᱟᱝ ᱱᱟᱣᱟ ᱵᱞᱚᱜ ᱵᱷᱤᱰᱤᱭᱳ ᱨᱮ ᱟᱯᱮ ᱠᱚᱧ ᱥᱟᱹᱜᱩᱱ ᱫᱟᱨᱟᱢᱮᱫ ᱯᱮᱭᱟ᱾ ᱟᱨ ᱚᱱᱮ ᱵᱟᱠᱚ ᱢᱮᱱᱟ ᱠᱚ, ᱪᱮᱫ ᱞᱟᱹᱭ ᱠᱟᱛᱮᱧ ᱟᱨᱟᱢᱵᱷᱚᱭᱟ ᱵᱟᱹᱧ ᱴᱷᱤᱠᱟᱹ ᱫᱟᱲᱮᱭᱟᱜ ᱠᱟᱱᱟ᱾ ᱞᱟᱹᱭᱟᱠᱚ ᱢᱟᱨᱮ ᱞᱮᱱᱠᱷᱟᱱ ᱫᱩᱞᱟᱹᱲ ᱠᱟᱥᱟᱜᱼᱟ, ᱟᱨ ᱫᱩᱞᱟᱹᱲ ᱠᱟᱥᱟ ᱞᱮᱱᱠᱷᱟᱱ ᱫᱚ ᱢᱩᱰᱚ ᱨᱮ ᱴᱮᱱᱥᱚᱱᱚᱜᱼᱟ, ᱦᱮᱸᱪᱮ? ᱟᱨ ᱱᱚᱣᱟ ᱠᱟᱛᱷᱟ ᱛᱤᱱᱟᱹᱜ ᱡᱳᱨ ᱥᱚᱛᱛᱚ, ᱛᱤᱱᱟᱹᱜ ᱵᱟᱝᱟ, ᱚᱱᱟ ᱫᱚ ᱠᱚᱢᱮᱱᱴ ᱵᱚᱠᱥ ᱨᱮ ᱞᱟᱹᱭ ᱛᱟᱵᱚᱱ ᱯᱮ᱾ ᱤᱧ ᱢᱟ 50-50 ᱜᱤᱧ ᱵᱩᱡᱷᱟᱹᱣᱮᱫᱼᱟ, ᱤᱱᱟᱹᱜ ᱢᱤᱪᱷᱟᱹ ᱤᱱᱟᱹᱜ ᱥᱚᱛᱛᱚ᱾ ᱪᱮᱫᱟᱜ ᱥᱮ ᱱᱩᱠᱤᱱ ᱠᱚᱯᱚᱞ ᱧᱮᱞ ᱠᱤᱱ ᱯᱮ᱾ ᱦᱟᱯᱮᱧ ᱧᱮᱞ ᱧᱚᱜ ᱞᱮᱜᱮ᱾ ᱱᱩᱠᱤᱱ ᱠᱚᱯᱚᱞ ᱧᱮᱞ ᱠᱤᱱ ᱯᱮ, ᱛᱤᱱᱟᱹᱜ ᱱᱟᱯᱟᱭ ᱱᱤᱛᱚᱜ ᱠᱤᱱ ᱠᱟᱹᱢᱤ ᱠᱟᱱᱟ ᱠᱤᱱ᱾ ᱟᱨᱦᱚᱸ ᱠᱤᱪᱷᱩ ᱢᱳᱢᱮᱱᱴ ᱯᱚᱨᱮ ᱠᱷᱟᱱ ᱫᱚ ᱟᱨᱦᱚᱸ ᱟᱹᱠᱤᱱ ᱜᱮ ᱱᱮᱭᱟᱢ ᱟᱹᱠᱤᱱ, ᱟᱨᱦᱚᱸ ᱠᱤᱪᱷᱩ ᱢᱳᱢᱮᱱᱴ ᱯᱚᱨᱮ ᱠᱷᱟᱱ ᱜᱮ ᱟᱹᱠᱤᱱ ᱜᱮᱠᱤᱱ ᱫᱩᱯᱩᱞᱟᱹᱲᱟ, ᱟᱨᱦᱚᱸ ᱠᱤᱪᱷᱩ ᱢᱳᱢᱮᱱᱴ ᱯᱚᱨᱮ ᱠᱷᱟᱱ ᱜᱮ ᱟᱹᱰᱤ ᱠᱷᱩᱥᱤ ᱨᱮᱠᱤᱱ ᱛᱟᱦᱮᱱᱟ᱾ ᱮᱱᱠᱷᱟᱱ ᱫᱚ ᱤᱧᱟᱹᱜ ᱵᱷᱟᱹᱵᱤ ᱫᱚ ᱥᱟᱹᱜᱟᱹᱭ ᱢᱟᱨᱮ ᱞᱮᱱᱠᱷᱟᱱ ᱫᱩᱞᱟᱹᱲ ᱦᱚᱸ ᱠᱟᱥᱟᱜᱼᱟ, ᱠᱤᱱᱛᱩ ᱦᱟᱲᱟᱢ ᱵᱩᱰᱷᱤ ᱫᱚ ᱛᱤᱱᱟᱹᱜ ᱮᱢ ᱦᱟᱲᱟᱢ ᱵᱩᱰᱷᱤᱜᱼᱟ, ᱩᱱᱟᱹᱜ ᱜᱮᱢ ᱩᱯᱚᱦᱟᱹᱭᱟᱹᱨᱟ᱾ ᱤᱧ ᱫᱚ ᱮᱴᱟᱜ ᱦᱚᱲᱟᱜ ᱠᱟᱛᱷᱟ ᱫᱚ ᱵᱟᱹᱧ ᱞᱟᱹᱭᱮᱜᱼᱟ, ᱟᱞᱮ ᱚᱲᱟᱜ ᱨᱮᱱᱟᱜ ᱠᱟᱛᱷᱟᱧ ᱞᱟᱹᱭᱮᱜᱼᱟ᱾ ᱤᱧ ᱟᱭᱳ ᱤᱧ ᱵᱟᱵᱟ ᱛᱟᱹᱠᱤᱱᱟᱜ ᱠᱟᱛᱷᱟ ᱜᱤᱧ ᱞᱟᱹᱭᱮᱜᱼᱟ᱾ ᱤᱧ ᱵᱟᱵᱟ ᱡᱟᱦᱟᱸ ᱥᱮᱱ ᱠᱷᱚᱱ ᱦᱤᱡᱩᱜᱼᱟ, ᱤᱧ ᱟᱭᱳ ᱵᱟᱭ ᱧᱮᱞ ᱧᱟᱢ ᱠᱟᱫᱮᱭᱟ, ᱢᱮᱱᱠᱷᱟᱱ ᱫᱚ ᱠᱩᱞᱤ ᱨᱮᱜᱮ ᱛᱟᱦᱮᱱᱟ ᱡᱮ ᱟᱢ ᱟᱭᱳ ᱫᱚ ᱚᱠᱟᱭᱮᱱᱟ ᱢᱮᱱᱛᱮ᱾ ᱠᱤᱱᱛᱩ ᱢᱤᱫᱴᱷᱮᱱ ᱠᱤᱱ ᱛᱟᱦᱮᱱ ᱠᱷᱟᱱ ᱫᱚ ᱤᱧ ᱵᱟᱵᱟ ᱪᱮᱫ ᱠᱚᱪᱚ ᱵᱟᱭ ᱠᱩᱥᱤᱭᱟᱜᱼᱟ, ᱦᱟᱱᱟ ᱱᱟᱣᱟ ᱮᱜᱮᱨ ᱨᱚᱦᱮᱫᱟᱭ᱾ ᱟᱨ ᱢᱤᱫ ᱡᱚᱠᱷᱟ ᱱᱚᱝᱠᱟ ᱜᱮ ᱠᱟᱹᱢᱤ ᱥᱮᱱ ᱞᱮᱱᱠᱷᱟᱱ ᱟᱨ ᱵᱟᱝᱠᱷᱟᱱ ᱡᱟᱦᱟᱱᱟᱜ ᱫᱚᱨᱠᱟᱨ ᱨᱮᱜᱮ ᱡᱩᱫᱤ ᱥᱟᱺᱜᱤᱧᱮ ᱥᱮᱱ ᱧᱚᱜ ᱠᱚᱜᱼᱟ ᱟᱨ ᱦᱮᱡ ᱠᱟᱛᱮ ᱡᱩᱫᱤ ᱯᱷᱟᱥᱴ ᱨᱮ ᱵᱟᱭ ᱧᱮᱞ ᱧᱟᱢᱮᱭᱟ, ᱮᱱᱠᱷᱟᱱ ᱫᱚ ᱤᱧ ᱟᱭᱳ ᱜᱮ ᱫᱚᱢᱮ ᱩᱭᱦᱟᱹᱨᱮᱭᱟ, ᱡᱮ ᱠᱩᱞᱤ ᱨᱮᱜᱮ ᱛᱟᱦᱮᱱᱟᱭ, ᱯᱟᱱᱛᱮ ᱨᱮᱜᱮ ᱛᱟᱦᱮᱱᱟᱭ ᱡᱮ ᱚᱠᱟᱭᱮᱱᱟᱭ ᱢᱮᱱᱛᱮ ᱟᱢ ᱟᱭᱳ᱾ ᱟᱨ ᱚᱱᱟ ᱠᱷᱟᱹᱛᱤᱨ ᱛᱮᱜᱤᱧ ᱢᱮᱱᱮᱫᱼᱟ ᱡᱮ ᱡᱟᱦᱟᱸᱧ ᱢᱮᱱ ᱠᱮᱜᱼᱟ ᱚᱱᱟ ᱫᱚ 50-50 ᱜᱮᱭᱟ᱾ ᱟᱨ ᱨᱟᱹᱜᱤ ᱫᱚ ᱵᱩᱡᱷᱟᱹᱜ ᱜᱮᱭᱟ, ᱠᱤᱱᱛᱩ ᱩᱭᱦᱟᱹᱨ ᱦᱚᱸ ᱛᱟᱦᱮᱱ ᱜᱮᱭᱟ, ᱦᱮᱸ ᱪᱮ ᱵᱟᱝᱟ? ᱛᱚ ᱚᱱᱠᱟ ᱠᱷᱟᱱ ᱢᱟ ᱦᱩᱱᱟᱹᱝ ᱚᱠᱚᱭ ᱦᱚᱸ ᱜᱮ ᱩᱱᱟᱹᱜ ᱡᱳᱨ ᱡᱟᱦᱟᱸ ᱥᱟᱢᱤ ᱥᱛᱨᱤ ᱠᱟᱛᱮ ᱠᱚ ᱛᱟᱦᱮᱱ ᱠᱟᱱᱟ ᱠᱤ ᱢᱤᱫᱴᱟᱝ ᱥᱟᱹᱜᱟᱹᱭ ᱢᱟ ᱱᱤᱭᱩ ᱠᱟᱛᱮ ᱢᱟ ᱵᱟᱭ ᱛᱟᱦᱮᱱᱟ ᱪᱮ, ᱱᱟᱣᱟ ᱱᱟᱣᱟᱢ ᱥᱟᱹᱜᱟᱹᱭᱮᱢ ᱥᱚᱢᱯᱚᱨᱠᱚᱢ ᱵᱮᱱᱟᱣᱟ, ᱚᱱᱟ ᱢᱟ ᱢᱤᱫ ᱫᱤᱱ ᱢᱟ ᱢᱤᱫ ᱫᱤᱱ ᱱᱤᱦᱟᱹᱛᱤ ᱢᱟᱨᱮᱜ ᱜᱮᱭᱟ, ᱚᱱᱠᱟ ᱱᱟᱣᱟ ᱢᱟ ᱵᱟᱭ ᱛᱟᱦᱮᱱᱟ ᱥᱮ᱾ ᱮᱱᱠᱷᱟᱱ ᱢᱟ ᱚᱱᱟ ᱫᱩᱞᱟᱹᱲ ᱡᱤᱱᱤᱥ ᱜᱮ ᱵᱟᱭ ᱛᱟᱦᱮᱱᱟ᱾ ᱠᱤᱱᱛᱩ ᱦᱚᱲᱟᱜ ᱠᱟᱛᱷᱟ ᱫᱚ ᱪᱷᱟᱰᱚ, ᱤᱧ ᱫᱚ ᱟᱞᱮ ᱚᱲᱟᱜ ᱨᱮᱱᱟᱜ ᱠᱟᱛᱷᱟ ᱜᱤᱧ ᱞᱟᱹᱭ ᱠᱮᱜᱼᱟ ᱡᱮ ᱤᱧᱟᱹᱜ ᱢᱚᱛᱚ ᱨᱮᱫᱚ ᱱᱚᱜᱼᱚ ᱱᱚᱝᱠᱟ᱾ ᱟᱨ ᱟᱥᱚᱜ ᱠᱟᱹᱱᱟᱹᱧ ᱛᱮᱦᱮᱧᱟᱜ ᱵᱷᱤᱰᱤᱭᱳ ᱫᱚ ᱟᱹᱰᱤ ᱢᱚᱡᱽ ᱛᱮᱜᱮ ᱦᱩᱭ ᱠᱚᱜᱼᱟ᱾ ᱟᱨ ᱵᱮᱥᱴ ᱮᱢ ᱞᱟᱹᱜᱤᱫ ᱤᱧ ᱪᱮᱥᱴᱟᱭᱮᱫᱼᱟ, ᱤᱧ ᱦᱚᱸ ᱠᱤᱪᱷᱩ ᱵᱮᱥ ᱵᱮᱥ ᱮᱢ ᱥᱟᱱᱟᱧ ᱠᱟᱱᱟ᱾ ᱟᱫᱚ ᱟᱯᱮ ᱠᱚᱜᱮ ᱚᱱᱟ ᱫᱚ ᱱᱟᱦᱟᱜ ᱯᱮ ᱢᱟᱨᱠᱟ, ᱤᱧ ᱛᱤᱱᱟᱹᱜ ᱵᱮᱥᱤᱧ ᱮᱢᱮᱫᱼᱟ ᱥᱮ ᱵᱟᱝᱟ ᱢᱮᱱᱛᱮ᱾ ᱟᱨ ᱟᱪᱪᱷᱟ, ᱴᱷᱤᱠ ᱜᱮᱭᱟ, ᱛᱚᱵᱮ ᱪᱚᱞᱚ ᱚᱱᱛᱮ ᱠᱟᱹᱴᱤᱡ ᱵᱚᱱ ᱫᱟᱬᱟ ᱵᱟᱲᱟ ᱟᱹᱜᱩᱭ ᱞᱮᱜᱮ᱾ ᱟᱭᱳ ᱛᱟᱹᱠᱤᱱ ᱚᱱᱛᱮ ᱨᱮ ᱪᱮᱫ ᱠᱤᱱ ᱠᱟᱹᱢᱤᱭᱮᱫᱼᱟ, ᱟᱨ ᱤᱧᱟᱹᱜ ᱠᱟᱹᱢᱤ ᱛᱤᱱᱟᱹᱜ ᱜᱟᱱ ᱱᱟᱦᱟᱜ ᱵᱟᱹᱲᱛᱤ ᱢᱮᱱᱟᱜ ᱟᱹᱱᱤᱡ ᱱᱟᱦᱟᱜ, ᱚᱱᱟ ᱠᱚ ᱤᱧᱤᱧ ᱠᱟᱹᱢᱤᱭᱟ᱾ ᱚᱱᱟ ᱫᱚ ᱱᱟᱦᱟᱜ ᱵᱷᱤᱰᱤᱭᱳ ᱨᱮᱫᱚ ᱵᱟᱹᱧ ᱟᱹᱜᱩᱧ ᱠᱟᱹᱢᱤᱭᱟ ᱢᱮᱱᱛᱮ ᱱᱟᱦᱟᱜ ᱪᱮ᱾ ᱡᱟᱦᱟᱱᱟᱜ ᱫᱚ ᱟᱞᱚᱯᱮ ᱢᱚᱱᱮᱭᱟ ᱡᱮ ᱩᱠᱩ ᱩᱠᱩᱧ ᱠᱩᱢᱵᱽᱲᱩ ᱠᱟᱱ, ᱢᱟᱱᱮ ᱩᱠᱩ ᱩᱠᱩᱧ ᱠᱟᱹᱢᱤ ᱠᱟᱱ ᱢᱟᱱᱮ ᱪᱮᱫ ᱠᱚᱧ ᱠᱟᱹᱢᱤᱭᱟ, ᱚᱱᱠᱟ ᱫᱚ ᱵᱟᱝ᱾ ᱤᱧᱟᱹᱜ ᱱᱟᱦᱟᱜ ᱪᱮᱫ ᱱᱟᱦᱟᱜ ᱚᱲᱟᱜ ᱨᱮᱱᱟᱜ ᱠᱟᱹᱢᱤ ᱜᱮ ᱢᱮᱱᱟᱜ ᱟᱹᱱᱤᱡ ᱚᱱᱟ᱾ ᱢᱤᱫᱴᱟᱝ ᱵᱷᱤᱰᱤᱭᱳ᱾ ᱵᱷᱤᱰᱤᱭᱳᱧ ᱟᱲᱟᱜ ᱞᱮᱫ ᱛᱟᱦᱮᱸᱫ, ᱚᱱᱟ ᱵᱷᱤᱰᱤᱭᱳ ᱨᱮ ᱢᱤᱫᱴᱟᱝ ᱵᱚᱭᱦᱟ ᱛᱟᱹᱠᱤᱱ ᱤᱧ ᱠᱤᱱ ᱠᱩᱞᱤ ᱠᱟᱹᱫᱤᱧᱟ ᱡᱮ ᱟᱞᱮ ᱟᱹᱛᱩ ᱫᱤᱥᱚᱢ ᱫᱚ ᱚᱠᱟᱨᱮ᱾ ᱛᱚ ᱩᱱᱠᱤᱱᱟᱜ ᱧᱩᱛᱩᱢ ᱫᱚ ᱦᱩᱭᱩᱜ ᱠᱟᱱᱟ ᱟᱞᱮᱠᱥ ᱢᱚᱦᱚᱞ᱾ ᱟᱨ ᱠᱩᱞᱤ ᱠᱤᱱ ᱫᱚᱦᱚ ᱞᱮᱫ ᱛᱟᱦᱮᱸᱫ ᱡᱮ ᱤᱧ ᱫᱚ ᱚᱠᱟ ᱫᱤᱥᱚᱢ ᱨᱤᱱᱤᱡ ᱦᱚᱲ ᱠᱟᱹᱱᱟᱹᱧ᱾ ᱟᱞᱮ ᱟᱹᱛᱩ ᱫᱤᱥᱚᱢ ᱯᱚᱱᱚᱛ ᱨᱮᱱᱟᱜ ᱢᱚᱭᱩᱨᱵᱷᱚᱸᱡᱽ ᱰᱤᱥᱴᱨᱤᱠᱴ, ᱟᱹᱛᱩ ᱛᱟᱞᱮ ᱠᱟᱫᱚᱯᱚᱲᱥᱟ᱾ ᱟᱨ ᱛᱤᱱᱟᱹᱜ ᱜᱟᱱ ᱵᱚᱭᱦᱟ ᱠᱚ ᱱᱚᱝᱠᱟ ᱠᱚ ᱠᱩᱞᱤ ᱠᱟᱹᱫᱤᱧ ᱜᱮᱭᱟ ᱡᱮ ᱟᱹᱵᱤᱱᱟᱜ ᱟᱹᱛᱩ ᱫᱤᱥᱚᱢ ᱚᱠᱟᱨᱮ? ᱛᱚ ᱩᱱᱠᱩ ᱫᱚ ᱠᱚᱢᱮᱱᱴ ᱥᱮᱠᱥᱚᱱ ᱨᱮ ᱥᱟᱸᱜᱮ ᱥᱟᱸᱜᱮᱧ ᱨᱤᱯᱞᱟᱭᱤᱧ ᱮᱢ ᱟᱠᱟᱫ ᱠᱚᱣᱟ᱾ ᱟᱨ ᱱᱩᱠᱤᱱ ᱵᱚᱭᱦᱟ ᱛᱟᱹᱠᱤᱱ ᱫᱚ ᱦᱚᱞᱟ ᱠᱤᱱ ᱞᱟᱹᱭ ᱠᱮᱜᱼᱟ, ᱱᱮᱠᱥᱴ ᱵᱷᱤᱰᱤᱭᱳ ᱨᱮ ᱱᱟᱦᱟᱜ ᱟᱹᱜᱩᱭ ᱛᱟᱹᱵᱤᱱ ᱟᱹᱵᱤᱱᱟᱜ ᱟᱹᱛᱩ ᱫᱤᱥᱚᱢ ᱚᱠᱟᱨᱮ ᱢᱮᱱᱛᱮ ᱫᱚ᱾ ᱛᱚᱵᱮ ᱤᱧ ᱟᱥᱚᱜ ᱟᱹᱧ ᱤᱧᱟᱹᱜ ᱟᱹᱛᱩ ᱫᱤᱥᱚᱢ ᱡᱚᱛᱚ ᱦᱚᱲ ᱯᱮ ᱠᱞᱤᱭᱟᱨ ᱮᱱᱟ᱾ ᱟᱨ ᱟᱞᱮᱠᱥ ᱢᱚᱦᱚᱞ, ᱟᱹᱵᱤᱱ ᱦᱚᱸ ᱟᱹᱰᱤ ᱟᱹᱰᱤ ᱥᱟᱨᱦᱟᱣ ᱡᱮ ᱤᱧᱟᱹᱜ ᱵᱞᱚᱜ ᱵᱷᱤᱰᱤᱭᱳ ᱵᱤᱱ ᱧᱮᱞᱮᱜᱼᱟ ᱥᱮᱛᱟᱜ ᱵᱟᱝᱠᱷᱟᱱ ᱟᱹᱭᱩᱵ᱾ ᱱᱚᱝᱠᱟ ᱜᱮ ᱫᱩᱞᱟᱹᱲ ᱪᱟᱞᱟᱹᱧ ᱵᱤᱱ᱾ ᱟᱨ ᱥᱟᱱᱟᱢ ᱵᱚᱭᱦᱟ ᱠᱚᱜᱮ ᱱᱚᱝᱠᱟ ᱜᱮ ᱫᱩᱞᱟᱹᱲ ᱵᱚᱱ ᱪᱟᱯᱟᱞᱟ᱾ ᱟᱨ ᱢᱟᱲᱟᱝ ᱥᱮᱱ ᱱᱚᱝᱠᱟ ᱜᱮ ᱞᱟᱦᱟᱜ ᱢᱟᱵᱚᱱ᱾ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱚᱰᱮ ᱜᱮ ᱫᱚᱦᱚ ᱠᱮᱜ ᱟᱹᱧ᱾ ᱡᱚᱦᱟᱨ᱾